ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱢᱤᱫᱴᱮᱱ ᱠᱟᱹᱢᱤ ᱞᱮ ᱥᱮᱱᱚᱜ ᱠᱟᱱᱟ᱾ ᱱᱚᱜᱼᱚᱭ ᱱᱚᱰᱮ ᱢᱮᱨᱟᱲ ᱠᱚ ᱛᱟᱞᱮ, ᱱᱚᱜᱼᱚᱭ ᱱᱚᱰᱮ᱾ ᱟᱨ ᱠᱚᱲᱟ ᱠᱚᱠᱚ ᱦᱮᱡ ᱡᱟᱣᱨᱟᱜ ᱠᱟᱱ ᱜᱮᱭᱟ, ᱱᱤᱛᱚᱜ ᱞᱮ ᱚᱰᱚᱠᱚᱜ ᱞᱟᱹᱜᱤᱫ᱾ ᱛᱚᱵᱮ ᱚᱠᱟᱨᱮ ᱪᱮᱫ ᱠᱟᱹᱢᱤ ᱞᱮ ᱥᱮᱱᱚᱜ ᱠᱟᱱᱟ, ᱟᱯᱮ ᱛᱟᱺᱜᱤ ᱨᱮ ᱛᱟᱦᱮᱱ ᱯᱮ᱾ ᱟᱨ ᱚᱠᱟ ᱨᱮᱞᱮ ᱥᱮᱱᱚᱜ ᱠᱟᱱᱟ, ᱚᱱᱟ ᱦᱚᱸᱞᱮ ᱵᱟᱰᱟᱭ ᱦᱚᱪᱚ ᱯᱮᱭᱟ ᱦᱟᱸᱜ᱾ ᱟᱞᱮ ᱠᱟᱹᱢᱤ ᱞᱮ ᱥᱮᱱᱚᱜ ᱠᱟᱱᱟ, ᱰᱨᱟᱭᱵᱷᱟᱨ ᱛᱟᱞᱮ᱾ ᱢᱟᱨᱟᱝ ᱱᱚᱰᱮ ᱞᱮ ᱫᱚᱦᱚ ᱠᱟᱹᱢᱤ ᱞᱮ ᱥᱮᱱᱚᱜ ᱠᱟᱱᱟ᱾ ᱦᱟᱯᱮ ᱛᱟᱭᱱᱚᱢ ᱥᱮᱫ ᱦᱮᱱᱟᱜ ᱠᱚᱣᱟ ᱵᱮᱡᱷᱟ ᱠᱚ᱾ ᱚᱠᱟ ᱪᱟᱵᱟᱭᱮᱱᱟ ᱵᱤᱡᱚᱭ? ᱟᱵᱚᱨᱮᱱ ᱠᱟᱹᱢᱤᱭᱟᱹ ᱠᱚᱣᱟ᱾ ᱱᱚᱣᱟ ᱫᱚ ᱱᱮᱥᱱᱟᱞ ᱦᱟᱭᱣᱮ ᱛᱮᱞᱮ ᱥᱮᱱᱚᱜ ᱠᱟᱱᱟ, ᱡᱟᱦᱟᱸ ᱫᱚ ᱱᱚᱣᱟ ᱦᱚᱨ ᱫᱚ ᱞᱟᱹᱭ ᱞᱮᱠᱷᱟᱱ ᱫᱚ ᱵᱟᱨ ᱞᱟᱭᱤᱱ, ᱱᱚᱛᱮ ᱟᱨ ᱦᱟᱱᱟ ᱯᱟᱦᱴᱟ ᱥᱮᱫ ᱢᱮᱱᱟᱜᱼᱟ᱾ ᱚᱱᱟ ᱫᱚ ᱰᱟᱭᱨᱮᱠᱴ ᱠᱳᱞᱠᱟᱛᱟ ᱥᱮᱱᱚᱜ ᱠᱟᱱᱟ ᱱᱚᱣᱟ ᱞᱟᱭᱤᱱ ᱫᱚ᱾ ᱟᱫᱚ ᱱᱚᱣᱟ ᱞᱟᱭᱤᱱ ᱛᱮ ᱞᱮ ᱥᱮᱱᱚᱜ ᱠᱟᱱᱟ, ᱛᱤᱱᱟᱹᱜ ᱡᱷᱟᱹᱞ ᱞᱮ ᱥᱮᱱᱚᱜ ᱠᱟᱱᱟ, ᱚᱱᱟ ᱵᱟᱰᱟᱭ ᱜᱮᱭᱟ᱾ ᱱᱤᱛᱚᱜ ᱫᱚ ᱱᱚᱰᱮ ᱞᱮ ᱥᱮᱴᱮᱨ ᱮᱱᱟ᱾ ᱟᱨ ᱱᱤᱛᱚᱜ ᱞᱮ ᱢᱟᱹᱞᱤᱠ ᱫᱚ ᱱᱩᱭ ᱢᱟᱹᱞᱤᱠ ᱟᱨ ᱦᱟᱱᱮ ᱢᱟᱹᱞᱤᱠ ᱵᱩᱰᱷᱤ᱾ ᱟᱨ ᱱᱚᱜᱼᱚᱭ ᱩᱱᱠᱤᱱᱟᱜ ᱵᱟᱹᱫᱽ ᱨᱮ ᱦᱟᱸᱜ ᱞᱮ ᱠᱟᱹᱢᱤᱭᱟ᱾ ଆଉ ପଖାଳ ଫଖାଳ ଆଣିଛନ୍ତି ତ, ଭାତ ଫାତ? ᱱᱚᱰᱮ ᱜᱟᱹᱰᱤ ᱞᱮ ᱫᱚᱦᱚ ᱠᱮᱜᱼᱟ ᱟᱨ ᱱᱚᱣᱟ ᱱᱤᱛᱚᱜ ᱫᱚ ᱦᱟᱸᱜ ᱠᱟᱹᱢᱤ ᱥᱟᱭᱤᱰ ᱞᱮ ᱥᱮᱱᱚᱜᱼᱟ᱾ ᱚᱠᱟ ᱱᱚᱰᱮ ᱠᱷᱚᱱ ᱛᱤᱱᱟᱹᱜ ᱡᱷᱟᱹᱞ ᱞᱮ ᱥᱮᱱᱚᱜ ᱠᱟᱱᱟ, ᱦᱟᱸᱜ ᱤᱧ ᱫᱮᱠᱷᱟᱣ ᱟᱯᱮ ᱛᱟᱵᱚᱱᱟ᱾ ᱟᱨ ᱱᱩᱜᱼᱩ ᱱᱩᱭ ᱛᱟᱞᱮ ᱟᱞᱮᱭᱤᱡ ᱢᱟᱹᱞᱤᱠ, ᱱᱩᱜᱼᱩ ᱱᱩᱭ, ᱱᱩᱭ ᱦᱟᱲᱟᱢ ᱩᱱᱤ, ᱱᱩᱭᱟᱜ ᱛᱮᱦᱮᱧ ᱫᱚ ᱵᱤᱸᱰᱟᱹ ᱞᱮ ᱜᱚᱜ ᱞᱟᱹᱜᱤᱫ᱾ ᱟᱫᱚ ᱪᱮᱫ ᱠᱚᱛᱷᱮ ᱪᱮᱫ ᱟᱹᱛᱩ ᱵᱚᱱ ᱦᱮᱡ ᱠᱟᱱᱟ ᱭᱟ? ᱦᱮᱸ? ᱪᱮᱫ? ᱠᱷᱚᱭᱚᱨᱫᱟ᱾ ᱠᱷᱚᱭᱚᱨᱫᱟ, ᱱᱚᱣᱟ ᱫᱚ ᱵᱟᱞᱮᱥᱚᱨ ᱰᱤᱥᱴᱨᱤᱠᱴ ᱨᱮ ᱯᱟᱲᱟᱜᱼᱟ᱾ ᱱᱚᱣᱟ ᱫᱚ ᱡᱚᱲᱮᱥᱚᱨ ᱥᱩᱨ ᱥᱮ ᱵᱟᱝ? ᱡᱚᱲᱮᱥᱚᱨ ᱥᱩᱨ ᱥᱮ? ᱵᱟᱞᱮᱥᱚᱨ, ᱱᱚᱣᱟ ᱵᱟᱞᱮᱥᱚᱨ ᱜᱮ᱾ ᱦᱳᱭ, ᱡᱟᱭᱦᱳᱠ, ᱚᱱᱟ ᱮᱨᱤᱭᱟ ᱨᱮ ᱫᱚ᱾ ᱱᱤᱛᱚᱜ ᱫᱚ ᱱᱚᱜᱼᱚᱭ ᱱᱚᱰᱮ ᱵᱤᱸᱰᱟᱹ ᱯᱩᱱᱭᱟ ᱠᱟᱛᱮᱫ ᱟᱢ ᱞᱟᱛᱟᱨ ᱯᱮᱭᱟ ᱞᱟᱫᱮ ᱢᱮ᱾ ᱜᱚᱜ ᱞᱟᱹᱜᱤᱫ ᱱᱚᱜᱼᱚᱭ ᱵᱤᱸᱰᱟᱹ ᱱᱚᱰᱮ ᱫᱚ ᱤᱭᱟᱹ ᱟᱠᱟᱫ, ᱱᱚᱜᱼᱚᱭ ᱵᱟᱹᱫᱽ ᱨᱮ, ᱯᱩᱨᱟᱹ ᱵᱟᱹᱫᱽ ᱛᱟᱞᱟ ᱨᱮᱞᱮ ᱥᱮᱴᱮᱨ ᱠᱟᱱᱟ ᱱᱤᱛᱚᱜ ᱫᱚ᱾ ᱱᱩᱠᱩ ᱟᱞᱮᱨᱮᱱ ᱯᱷᱳᱨᱥ, ᱟᱨᱢᱤ ᱯᱷᱳᱨᱥ ᱞᱮ ᱥᱮᱴᱮᱨ ᱠᱟᱱᱟ᱾ ᱟᱨ ᱦᱟᱱᱛᱮ ᱨᱮ ᱟᱨᱦᱚᱸ ᱦᱮᱱᱟᱜᱼᱟ, ᱦᱟᱱᱛᱮ ᱨᱮ ᱟᱨᱦᱚᱸ ᱵᱟᱹᱫᱽ ᱦᱮᱱᱟᱜᱼᱟ, ᱦᱟᱱᱛᱮ ᱨᱮ ᱦᱟᱸᱜ᱾ କିସ କରୁଛ? ᱴᱚᱱᱤ, ᱪᱮᱫ ᱞᱮᱠᱟ ᱵᱩᱡᱷᱟᱹᱜ ᱠᱟᱱᱟ? ᱞᱮ ᱟᱹᱜᱩ ᱟᱠᱟᱫ, ᱪᱮᱫ ᱞᱮᱠᱟ ᱞᱮ ᱵᱟᱞᱵᱟᱞᱟ ᱪᱟᱵᱟ ᱠᱟᱱᱟ, ᱧᱮᱞ ᱯᱮ, ᱱᱚᱝᱠᱟ ᱛᱮᱞᱮ ᱛᱟᱥᱮ ᱟᱠᱟᱫᱼᱟ᱾ ᱟᱨ ᱟᱹᱰᱤ ᱦᱟᱢᱟᱞ, ᱢᱟᱱᱮ ᱱᱚᱰᱮ ᱠᱷᱚᱱ 3 ᱠᱤᱞᱳᱢᱤᱴᱟᱨ ᱡᱷᱟᱹᱞ ᱠᱷᱚᱱ ᱜᱟᱱ ᱞᱮ ᱟᱹᱜᱩᱭᱮᱫᱼᱟ᱾ ᱢᱟᱱᱮ ᱟᱨ ᱞᱚᱥᱚᱫ ᱟᱨ ᱚᱫᱟ ᱵᱤᱸᱰᱟᱹ ᱟᱹᱰᱤ, ᱟᱨ ᱦᱩᱰᱤᱧ ᱦᱩᱰᱤᱧ ᱟᱲᱮ ᱛᱮ, ᱱᱚᱣᱟ ᱵᱤᱞᱟᱹᱛ ᱢᱟ ᱵᱤᱞᱟᱹᱛ, ᱦᱩᱰᱤᱧ ᱦᱩᱰᱤᱧ ᱟᱲᱮ᱾ ᱩᱱᱤ ᱢᱟᱹᱞᱤᱠ ᱟᱢ ᱩᱱᱤ ᱛᱟᱥᱮ ᱵᱟᱲᱟᱭᱮᱫᱼᱟ᱾ ᱚᱱᱟ ᱱᱤᱛᱚᱜ ᱫᱚ ᱫᱟᱠᱟ ᱡᱚᱢ ᱞᱮ ᱪᱷᱩᱴᱟᱹᱣ ᱠᱟᱱᱟ᱾ ᱱᱤᱛᱚᱜ ᱫᱟᱠᱟ ᱞᱮ ᱡᱚᱢᱮᱫᱼᱟ᱾ ᱨᱟᱥᱛᱟ ᱨᱮ᱾ ᱪᱮᱫ? ᱯᱮᱸᱭᱟᱡᱽ ᱠᱚ ᱡᱚᱢ ᱯᱟᱹᱴᱤ ᱠᱟᱱᱟ, ᱯᱮᱸᱭᱟᱡᱽ᱾ ᱟᱨ ᱦᱟᱸᱜ ᱚᱠᱚᱭ ᱫᱟᱠᱟ ᱨᱮ ᱛᱟᱦᱮᱸᱭᱮᱱ ᱜᱮᱭᱟ? ᱚᱱᱟ ᱫᱚ ᱚᱠᱚᱭ ᱟᱹᱜᱩ ᱠᱟᱜ? ᱱᱚᱣᱟ ᱰᱚᱵᱟ? ᱚᱠᱚᱭ ᱟᱹᱜᱩ ᱠᱟᱜ? ᱤᱧ ᱫᱚ ᱛᱚ ᱱᱚᱣᱟ ᱢᱤᱫ ᱜᱚᱜ ᱨᱮᱜᱮ ᱢᱤᱫ ᱡᱮᱠᱷᱟ ᱨᱮᱸᱜᱮᱡ ᱤᱧ ᱠᱟᱱᱟ᱾ ᱚᱱᱠᱟ ᱜᱮ᱾ ᱟᱢ ᱫᱚ ᱜᱷᱮᱸᱴ ᱟᱲᱟᱜ ᱟᱢ ᱯᱚᱛᱟᱢ ᱠᱚ ᱞᱮᱠᱟ᱾ ᱟᱹᱰᱤ ᱨᱮᱸᱜᱮᱡ ᱠᱟᱱ ᱫᱚ ᱟᱲᱟᱜ ᱠᱟᱜᱼᱟ᱾ ᱟᱨ ᱱᱚᱣᱟ ᱛᱟᱨᱮᱱ ᱜᱮ ᱦᱟᱹᱥᱩ ᱠᱟᱱᱟ᱾ ᱟᱲᱟᱜ ᱠᱟᱜᱼᱟ᱾ ᱢᱟᱱᱮ ᱫᱚᱦᱚ ᱯᱤᱪᱷᱤ ᱫᱟᱠᱟ ᱡᱚᱢ ᱥᱟᱱᱟ ᱢᱮᱭᱟ᱾ ᱱᱤᱛᱚᱜ ᱫᱚ ᱱᱩᱠᱩ, ᱱᱚᱜᱼᱚᱭ ᱢᱤᱫᱴᱟᱝ ᱠᱚᱲᱟ ᱫᱚ ᱜᱚᱜ ᱨᱟᱠᱟᱵᱮᱫ ᱛᱟᱞᱮᱭᱟ, ᱟᱨ ᱱᱚᱰᱮ ᱢᱤᱫᱴᱟᱝ ᱛᱚᱞᱮᱜᱼᱟ, ᱟᱨ ᱱᱚᱜᱼᱚ ᱱᱚᱝᱠᱟ ᱛᱮ ᱱᱚᱜᱼᱚᱭ ᱞᱚᱥᱚᱫ ᱨᱮ ᱱᱚᱣᱟ, ᱢᱟᱱᱮ ᱫᱟᱜ ᱨᱮ ᱱᱚᱣᱟ ᱵᱤᱸᱰᱟᱹ ᱠᱚ ᱦᱮᱱᱟᱜᱼᱟ, ᱱᱚᱜᱼᱚ ᱱᱚᱝᱠᱟ᱾ ᱱᱚᱰᱮ ᱠᱷᱚᱱ ᱞᱮ ᱜᱚᱜ ᱤᱫᱤᱭᱮᱜᱼᱟ᱾ ᱱᱚᱣᱟ ᱞᱚᱥᱚᱫ ᱨᱮ, ᱢᱟᱱᱮ ᱱᱚᱣᱟ ᱦᱟᱸᱜ ᱪᱮᱫ ᱠᱷᱟᱹᱛᱤᱨ ᱞᱮ ᱜᱚᱜᱮᱜᱼᱟ, ᱚᱱᱟ ᱫᱚ ᱦᱟᱸᱜ ᱛᱟᱭᱚᱢ ᱛᱤᱧ ᱞᱟᱹᱭᱟᱯᱮ ᱪᱮᱫ ᱠᱷᱟᱹᱛᱤᱨ ᱠᱟᱹᱢᱤ ᱞᱮ ᱦᱮᱡ ᱟᱠᱟᱱᱟ᱾ ᱪᱮᱫ ᱞᱮᱠᱟ ᱱᱚᱰᱮ ᱦᱟᱨᱠᱮᱛ ᱵᱩᱡᱷᱟᱹᱜ ᱠᱟᱱᱟ ᱱᱚᱣᱟ ᱥᱤᱛᱩᱝ ᱨᱮ, ᱟᱨ ᱱᱚᱣᱟ ᱟᱹᱰᱤ ᱡᱳᱨᱮ ᱥᱤᱛᱩᱝ ᱠᱟᱜᱼᱟ ᱦᱟᱸᱜ, ᱧᱮᱞ ᱯᱮ ᱱᱚᱣᱟ ᱥᱤᱛᱩᱝ ᱨᱮᱜᱮ ᱱᱚᱣᱟ, ᱟᱨ ᱞᱮ ᱦᱮᱡ ᱟᱠᱟᱱᱟ᱾ ᱱᱚᱰᱮ ᱠᱷᱚᱱ ᱪᱮᱫ ᱪᱚ 5 ᱠᱤᱞᱳᱢᱤᱴᱟᱨ ᱜᱟᱱ ᱚᱱᱟ ᱵᱟᱹᱫᱽ ᱵᱟᱹᱫᱽ ᱛᱮᱜᱮ ᱞᱮ ᱛᱟᱲᱟᱢ ᱛᱟᱲᱟᱢ ᱛᱮᱞᱮ ᱥᱮᱱᱚᱜᱼᱟ᱾ ᱢᱟᱱᱮ ᱦᱟᱸᱰᱮ ᱧᱮᱞ ᱦᱚᱸ ᱵᱟᱭ ᱧᱮᱞᱚᱜ ᱠᱟᱱᱟ, ᱩᱱ ᱡᱷᱟᱹᱞ ᱞᱮ ᱥᱮᱱᱚᱜᱼᱟ᱾ ᱱᱚᱜᱼᱚᱭ ᱦᱩᱰᱤᱧ ᱦᱩᱰᱤᱧ ᱟᱲᱮ, ᱚᱱᱟ ᱵᱤᱞᱟᱹᱛ ᱟᱲᱮ᱾ ᱛᱟᱲᱟᱢ ᱦᱚᱸ ᱵᱟᱝ ᱜᱟᱱᱚᱜᱼᱟ, ᱪᱮᱫ ᱦᱚᱸ ᱵᱟᱝ, ᱵᱷᱤᱸᱫᱟᱹᱲᱚᱜ ᱟᱢ, ᱛᱟᱨᱯᱚᱨᱮ ᱞᱚᱥᱚᱫ ᱢᱟ ᱞᱚᱥᱚᱫ, ᱚᱱᱟ ᱵᱟᱹᱫᱽ ᱨᱮ ᱞᱚᱥᱚᱫ ᱟᱠᱟᱱᱟ, ᱚᱱᱟ ᱞᱚᱥᱚᱫ ᱞᱚᱥᱚᱫ ᱛᱮᱢ ᱥᱮᱱᱚᱜᱼᱟ, ᱚᱱᱟ ᱞᱚᱥᱚᱫ ᱦᱚᱸ ᱯᱩᱨᱟᱹ ᱜᱚᱱᱴᱷᱮ ᱩᱛᱟᱹᱨ ᱵᱚᱞᱚᱱᱟ ᱯᱩᱨᱟᱹ ᱟᱹᱰᱤ᱾ ᱟᱨ ᱱᱚᱣᱟ ᱵᱤᱸᱰᱟᱹ ᱡᱮ ᱦᱟᱢᱟᱞ ᱠᱟᱱ ᱛᱟᱠᱚᱣᱟ ᱱᱩᱠᱩ ᱫᱤᱠᱩ, ᱵᱤᱞᱟᱹᱛ ᱫᱤᱠᱩ ᱡᱮ ᱱᱚᱣᱟ ᱦᱩᱲᱩ ᱡᱮ ᱠᱚ ᱦᱩᱭ ᱦᱚᱪᱚ ᱠᱟᱜᱼᱟ, ᱡᱮ ᱦᱟᱢᱟᱞ ᱠᱟᱱᱟ, ᱢᱟᱱᱮ ᱠᱟᱹᱨᱤ ᱜᱷᱟᱢ ᱪᱟᱵᱟ ᱜᱚᱫ ᱠᱟᱱᱟᱞᱮ᱾ ᱟᱞᱮ ᱱᱤᱛᱚᱜ ᱫᱚ ᱵᱤᱸᱰᱟᱹ ᱜᱚᱫ ᱠᱷᱚᱱ ᱞᱮ ᱜᱚᱫ ᱪᱟᱵᱟ ᱠᱮᱜᱼᱟ ᱟᱨ ᱱᱤᱛᱚᱜ ᱫᱚ ᱞᱮ ᱨᱩᱣᱟᱹᱲ ᱞᱟᱹᱜᱤᱫ᱾ ᱱᱚᱜᱼᱚᱭ ᱢᱟᱱᱮ ᱫᱟᱜ ᱠᱮᱜᱼᱟ, ᱫᱟᱜ ᱦᱮᱡ ᱮᱱᱟ ᱥᱮ, ᱟᱨ ᱞᱚᱦᱚᱫ ᱮᱱᱟᱞᱮ ᱟᱞᱮ ᱦᱚᱸ, ᱤᱭᱟᱹ ᱦᱚᱸ ᱞᱚᱦᱚᱫ ᱮᱱᱟ, ᱢᱟᱱᱮ ᱵᱤᱸᱰᱟᱹ ᱦᱚᱸ ᱞᱚᱦᱚᱫ ᱮᱱᱟ᱾ ᱟᱨ ᱱᱚᱜᱼᱚᱭ ᱱᱤᱛᱚᱜ ᱜᱟᱹᱰᱤ ᱞᱮ ᱥᱴᱟᱨᱴ ᱠᱮᱜᱼᱟ, ᱚᱲᱟᱜ ᱞᱮ ᱨᱩᱣᱟᱹᱲ ᱠᱟᱱᱟ᱾ ᱱᱚᱛᱮ ᱠᱚᱭᱚᱜ ᱧᱚᱜ ᱛᱟᱵᱚᱱ ᱯᱮ᱾ ନିହାତି। ଆଉ ଟିକେ ଦେଲନି, ଆଉ ମୋର 15 20 ଜଣ ମଜୁର ଦରକାର, ମାସ ମାସ। ହଉ, ଠିକ ଅଛି। ସେ ଦିନେ ଅଧେ ଯାଇକି ଦେ, ତାନୁ ଦେବନି। ପଇସାର କ୍ଲିୟର ପଚାରିବ, ପଇସାର ଜବାବ ଦେବା କରିନି, ମୁଣ୍ଡ କାଟି ପରେ। ହଉ, ଠିକ ଅଛି। ହଁ। ବାଏ ବାଏ ଟିକେ କରିଦିଅ। ᱱᱤᱛᱚᱜ ᱫᱚᱞᱮ ᱨᱩᱣᱟᱹᱲ ᱠᱟᱱᱟ ᱟᱨ ᱤᱧ ᱫᱚ ᱱᱟᱥᱮᱱᱟᱜ ᱤᱧ ᱛᱩᱯᱩ ᱧᱚᱜ ᱮᱱᱟ ᱟᱨ ᱪᱮᱫ ᱦᱚᱸ ᱤᱧ ᱢᱟ ᱵᱚᱫᱚᱞ ᱵᱟᱹᱧ ᱟᱹᱜᱩ ᱞᱮᱫ ᱛᱟᱦᱮᱸᱫ, ᱟᱫᱚ ᱤᱱᱠᱟᱹ ᱠᱩᱴᱩ ᱛᱮᱜᱮ ᱨᱩᱣᱟᱹᱲ ᱠᱟᱱᱟ᱾ ᱡᱚᱛᱚ ᱞᱚᱦᱚᱫ ᱪᱟᱵᱟᱭᱮᱱ ᱛᱤᱧᱟ, ᱫᱟᱜ ᱛᱮ ᱞᱚᱦᱚᱫ ᱮᱱᱟ ᱟᱨ ᱛᱩᱯᱩ ᱛᱮ ᱱᱚᱣᱟ ᱠᱚ ᱠᱟᱹᱴᱤᱡ ᱞᱚᱦᱚᱫ ᱠᱮᱜᱼᱟ, ᱥᱟᱨᱴ ᱠᱚ, ᱜᱟᱢᱪᱷᱟ ᱠᱚ᱾ ᱠᱟᱹᱢᱤ ᱡᱚᱝ ᱦᱚᱲᱟᱜ ᱞᱟᱭᱤᱯᱷ ᱱᱚᱜᱼᱚ ᱱᱚᱝᱠᱟ᱾ ᱵᱟᱨᱭᱟ ᱵᱩᱡᱷᱟᱹᱣ᱾ ᱱᱤᱛᱚᱜ ᱫᱚ ᱞᱮ ᱦᱮᱡ ᱟᱠᱟᱱᱟ ᱥᱯᱳᱨᱴ ᱫᱚᱠᱟᱱ ᱨᱮ᱾ ᱥᱯᱳᱨᱴ ᱫᱚᱠᱟᱱ ᱨᱮᱞᱮ ᱦᱮᱡ ᱟᱠᱟᱱᱟ᱾ ᱢᱤᱫᱴᱟᱝ ᱵᱚᱱ ᱤᱫᱤᱭᱟ ᱵᱟᱥ᱾ 4000 ᱢᱟ ᱦᱳᱭ ᱴᱷᱤᱠ᱾ ᱦᱳᱭ᱾ ᱱᱚᱜᱼᱚᱭ ᱵᱮᱴ ᱪᱮᱫ ᱞᱮᱠᱟᱱᱟᱜ? ᱦᱳᱭ, ᱟᱫᱚ ᱚᱠᱟ ᱨᱮ ᱠᱚᱢᱟᱭ ᱰᱷᱮᱨᱟᱭ? ᱮᱴᱟᱜ ᱵᱮᱱ ᱥᱟᱭᱤᱰ ᱫᱚ᱾ ᱵᱮᱴ ᱦᱟᱛᱟᱣ ᱞᱮ ᱦᱮᱡ ᱟᱠᱟᱱᱟ ᱟᱨ ᱫᱚᱠᱟᱱ ᱯᱮ ᱧᱮᱞᱮᱫ ᱛᱟᱦᱮᱸ, ᱱᱚᱣᱟ ᱫᱚ ᱥᱯᱳᱨᱴ ᱫᱚᱠᱟᱱ᱾ ᱟᱨ ᱵᱮᱴ ᱚᱱᱟ ᱛᱤᱱᱟᱹᱜ, 4000 ᱴᱟᱠᱟ ᱯᱟᱲᱟᱜ ᱠᱟᱱᱟ ᱵᱟᱝ? ᱟᱨ ᱚᱠᱟ ᱵᱮᱴ ᱦᱟᱸᱜ ᱞᱮ ᱦᱟᱛᱟᱣᱟ, ᱚᱱᱟ ᱫᱚ ᱵᱟᱞᱮ ᱨᱚᱯᱚᱲ ᱠᱟᱱᱟ᱾ ᱡᱮ ᱞᱮ ᱤᱫᱤᱭᱟ, ᱟᱹᱰᱤ ᱜᱟᱱ ᱦᱟᱸᱜ ᱵᱮᱴ ᱞᱮ ᱦᱟᱛᱟᱣᱟ᱾ ᱱᱮ, ᱱᱮ, ᱥᱟᱵ ᱢᱮ᱾ ᱟᱨ ᱱᱚᱛᱮ ᱨᱮ ᱵᱚᱞ ᱠᱚ ᱦᱮᱱᱟᱜ ᱛᱟᱭᱟ, ᱚᱱᱛᱮ ᱨᱮ ᱵᱚᱞ ᱠᱚ ᱫᱚᱦᱚ ᱠᱟᱜᱼᱟ᱾ ᱱᱚᱜᱼᱚ ᱱᱟ ᱫᱚ ᱱᱚᱜᱼᱚᱭ ᱯᱚᱫᱽᱢᱟ ᱥᱯᱳᱨᱴᱥ ᱮᱱᱰ ᱜᱤᱯᱷᱴ ᱫᱚᱠᱟᱱ᱾ ᱱᱚᱰᱮ ᱞᱮ ᱥᱮᱴᱮᱨ ᱟᱠᱟᱱᱟ ᱟᱨ ᱱᱚᱣᱟ ᱫᱚ ᱡᱳᱲᱥᱚᱨ ᱨᱮ ᱯᱟᱲᱟᱜᱼᱟ᱾ ᱱᱚᱜᱼᱚ ᱱᱟ ᱵᱚᱞᱚᱱᱟ ᱵᱚᱱ, ᱵᱷᱤᱛᱤᱨ ᱵᱚᱱ ᱧᱮᱞᱟ᱾ ᱟᱨ ᱱᱚᱣᱟ ᱠᱚ ᱫᱚᱠᱟᱱ ᱱᱤᱭᱟᱹ᱾ ᱚᱱᱟ ᱛᱤᱱᱟᱹᱜ ᱤᱧ ᱠᱩᱞᱤ ᱧᱚᱜᱟ᱾ ଭାଇ, ଆପଣଙ୍କର ପରିଚୟ ଟିକେ କହନ୍ତୁ। ଆମର ପରିଚୟ କିସ କହିବାକୁ? ମାନେ ଆପଣଙ୍କର ଦୋକାନ ନାମ କହିବେ ଆଉ କୋଉଠି ସେ ଲୋକେସନ? ପଦ୍ମା ସ୍ପୋର୍ଟସ, ଜଳେଶ୍ୱର ବସ୍ ଷ୍ଟାଣ୍ଡ। ଆଉ ଆମେ ଏଠି ସ୍ପୋର୍ଟସ ଆଉ ଗିଫ୍ଟ ରଖୁଛେ। ଆପଣଙ୍କର ଲୋକେସନଟା କୋଉଠି? କହିଲି ପରା, ଜଳେଶ୍ୱର ବସ୍ ଷ୍ଟାଣ୍ଡ। ଜଳେଶ୍ୱର ବସ୍ ଷ୍ଟାଣ୍ଡ ତ। ମାନେ ଏଠି ସ୍ପୋର୍ଟର କୋଉ କୋଉ ମାନେ ବଲ୍ ଖେଳ? କ୍ରିକେଟ, ଫୁଟବଲ ରହୁଛି, ତାପରେ ଭଲି ରହୁଛି, ତାପରେ ସୁଜ୍ ରହିବ ବ୍ୟାଡମିଣ୍ଟନ ପାଇଁ, ବ୍ୟାଡମିଣ୍ଟନ ଫ୍ୟାଡମିଣ୍ଟନ ସବୁ ରହୁଛି। ସ୍ପୋର୍ଟସ ଅଲ୍ ଆଇଟମ୍ ଆଉ। ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱱᱚᱣᱟ ᱫᱚ ᱫᱚᱠᱟᱱ ᱵᱷᱤᱛᱤᱨ ᱨᱮ ᱛᱟᱦᱮᱱ ᱚᱱᱟ ᱤᱭᱟᱹ ᱠᱚ ᱫᱚᱦᱚ ᱠᱟᱜᱼᱟ, ᱟᱨ ᱛᱤᱱ ᱥᱮᱬᱟ ᱥᱮᱬᱟ ᱴᱨᱚᱯᱷᱤ ᱫᱚᱦᱚ ᱠᱟᱜᱼᱟᱭ᱾ ᱴᱨᱚᱯᱷᱤ ᱥᱟᱶᱛᱮ ᱟᱹᱰᱤᱜᱟᱱ ᱥᱟᱢᱟᱱᱮ ᱫᱚᱦᱚ ᱠᱟᱜᱼᱟ ᱱᱚᱰᱮ ᱫᱚ᱾ ᱵᱚᱸᱜᱟ ᱠᱚᱦᱚᱸᱭ ᱫᱚᱦᱚ ᱟᱠᱟᱫ ᱠᱚᱣᱟ᱾ ᱟᱨ ᱱᱚᱜᱼᱚ ᱱᱟ ᱤᱭᱟᱹ ᱵᱚᱞ ᱠᱚᱦᱚᱸᱭ ᱫᱚᱦᱚ ᱠᱟᱜᱼᱟ᱾ ᱠᱟᱥᱢᱤᱨ ᱵᱤᱞᱳ, ᱠᱟᱥᱢᱤᱨ ᱵᱤᱞᱳ᱾ ᱦᱮᱸ? ᱟᱨ ᱱᱚᱰᱮ ᱰᱨᱮᱥ ᱠᱚ ᱡᱚᱛᱚᱱᱟᱜ ᱮ ᱫᱚᱦᱚ ᱠᱟᱜᱼᱟ᱾ ᱟᱨ ᱵᱮᱴ ᱠᱚ, ᱢᱟᱱᱮ ᱟᱹᱰᱤ ᱰᱷᱮᱨ ᱵᱮᱴ ᱮ ᱫᱚᱦᱚ ᱠᱟᱜᱼᱟ ᱱᱚᱰᱮ, ᱵᱮᱴ ᱱᱚᱜᱼᱚ ᱱᱚᱰᱮ᱾ ᱟᱞᱮ ᱢᱟ ᱵᱟᱨᱦᱮ ᱞᱮ ᱤᱫᱤᱭᱟ ᱢᱮᱱᱛᱮ, ᱟᱫᱚ ᱯᱩᱭᱥᱟᱹ ᱠᱚ ᱵᱟᱞᱮ ᱠᱩᱲᱟᱹᱜ ᱠᱟᱱ ᱛᱮ ᱚᱱᱟ ᱠᱷᱟᱹᱛᱤᱨ ᱞᱮ ᱯᱷᱳᱱᱟᱫ ᱢᱮ ᱛᱟᱦᱮᱸᱫ᱾ ᱟᱨ ᱱᱚᱰᱮ ᱫᱚ ᱡᱩᱛᱟᱹ ᱠᱚ, ᱱᱚᱜᱼᱚ ᱟᱞᱮ ᱱᱚᱜᱼᱚ ᱱᱟᱝ ᱠᱚᱲᱟ ᱞᱮ ᱦᱮᱡ ᱟᱠᱟᱱᱟ, ᱢᱟᱱᱮ ᱱᱚᱣᱟ ᱵᱮᱴ ᱦᱟᱛᱟᱣ ᱞᱟᱹᱜᱤᱫ, ᱡᱮᱦᱮᱛᱩ ᱮᱱᱟᱝ ᱠᱟᱹᱢᱤ ᱞᱮ ᱥᱮᱱ ᱞᱮᱱᱟ ᱥᱮ, ᱚᱱᱟ ᱠᱟᱹᱢᱤ ᱯᱤᱪᱷᱮ ᱛᱮᱜᱮ ᱱᱚᱣᱟ ᱫᱚᱞᱮ ᱦᱟᱛᱟᱣᱮᱫᱼᱟ᱾ ᱚᱱᱟᱞᱮ ᱱᱚᱜᱼᱚ ᱱᱚᱣᱟ ᱵᱮᱴ ᱟᱹᱜᱩ ᱦᱩᱭᱱᱟ᱾ ᱟᱨ ᱱᱚᱣᱟ ᱪᱮᱫ ᱨᱮᱭᱟᱜ ᱠᱟᱱᱟ? ᱥᱟᱝᱠᱷᱚ᱾ ᱥᱚᱝᱠᱷᱚ ᱨᱮᱭᱟᱜ ᱱᱚᱣᱟ ᱵᱮᱴ ᱟᱹᱜᱩ ᱦᱩᱭᱱᱟ᱾ ᱟᱨ ᱵᱚᱞ ᱢᱤᱫᱴᱮᱱ ᱱᱚᱜᱼᱚ ᱱᱚᱣᱟ᱾ ᱟᱨ ᱜᱞᱳᱵᱷᱥ ᱫᱚ ᱯᱮ ᱚᱠᱟ ᱠᱮᱫ ᱛᱟᱵᱚᱱᱟ, ᱜᱞᱳᱵᱷᱥ? ᱟᱨ ᱱᱤᱛᱚᱜ ᱫᱚ ᱢᱟᱱᱮ ᱥᱮᱴᱮᱨ ᱠᱮᱜᱼᱟ ᱞᱮ, ᱟᱞᱮ ᱟᱹᱛᱩ ᱞᱮ ᱥᱮᱴᱮᱨ ᱠᱮᱜᱼᱟ᱾ ᱢᱟᱱᱮ ᱠᱟᱹᱢᱤ ᱠᱷᱚᱱ ᱞᱮ ᱨᱩᱣᱟᱹᱲ ᱦᱮᱡ ᱮᱱᱟ ᱟᱨ ᱚᱱᱟ ᱜᱞᱳᱵᱷᱥ ᱞᱮ ᱠᱤᱨᱤᱧ ᱠᱮᱜᱼᱟ᱾ ᱜᱞᱳᱵᱷᱥ ᱛᱤᱱᱟᱹᱝ? 900 ᱴᱟᱠᱟ᱾ ᱚᱱᱟ ᱫᱚ ᱤᱭᱟᱹ ᱠᱟᱱᱟ, ᱜᱞᱳᱵᱷᱥ ᱞᱮ ᱠᱤᱨᱤᱧ ᱠᱮᱜᱼᱟ᱾ ᱟᱨ ᱱᱚᱜᱼᱚ ᱱᱩᱠᱩ ᱠᱚᱞᱮ ᱥᱮᱱ ᱞᱮᱱ ᱛᱟᱦᱮᱸᱫ ᱠᱟᱹᱢᱤ ᱱᱚᱰᱮ᱾ ᱠᱟᱹᱢᱤ ᱞᱮ ᱥᱮᱱ ᱞᱮᱱ ᱛᱟᱦᱮᱸᱫ, ᱱᱩᱜᱼᱩ ᱱᱩᱠᱩ ᱠᱚ, ᱱᱩᱠᱩ ᱟᱞᱮ ᱨᱮᱱ ᱯᱞᱮᱭᱟᱨ, ᱱᱩᱠᱩ ᱫᱚ ᱦᱩᱭᱩᱜ ᱠᱟᱱᱟ ᱠᱚ ᱨᱚᱦᱚᱲᱜᱟᱰᱟ ᱨᱮᱱ ᱠᱨᱤᱠᱮᱴ ᱯᱞᱮᱭᱟᱨ᱾ ᱟᱨ ᱱᱚᱣᱟ ᱵᱮᱴ ᱟᱨ ᱱᱚᱜᱼᱚ ᱱᱟ ᱜᱞᱚᱵᱷᱥ ᱠᱚ ᱟᱹᱜᱩ ᱠᱷᱟᱹᱛᱤᱨ ᱛᱮᱜᱮ ᱠᱟᱹᱢᱤ ᱫᱚᱞᱮ ᱥᱮᱱ ᱞᱮᱱ ᱛᱟᱦᱮᱸᱫ᱾ ᱟᱫᱚ ᱯᱩᱭᱥᱟᱹ ᱢᱟ ᱵᱟᱞᱮ ᱩᱴᱷᱟᱹᱣ ᱫᱟᱲᱮᱭᱟᱜ ᱠᱟᱱ ᱛᱟᱦᱮᱸᱫ, ᱟᱫᱚᱞᱮ ᱢᱚᱱᱮ ᱠᱮᱜᱼᱟ ᱠᱟᱹᱢᱤ ᱵᱚᱱ ᱥᱮᱱᱚᱜᱼᱟ ᱟᱨ ᱚᱱᱟ ᱯᱩᱭᱥᱟᱹ ᱛᱮᱜᱮ ᱱᱚᱣᱟ ᱵᱮᱴ ᱟᱨ ᱵᱚᱞ ᱵᱚᱱ ᱟᱹᱜᱩᱭᱟ᱾ ᱟᱨ ᱡᱟᱦᱟᱸ ᱢᱤᱫᱴᱟᱝ ᱞᱮ ᱟᱹᱜᱩ ᱠᱮᱜᱼᱟ, 4000 ᱫᱟᱢ, ᱟᱨ ᱱᱚᱣᱟ ᱵᱮᱴ ᱨᱮᱭᱟᱜ ᱫᱟᱢ ᱤᱱᱟᱹᱜᱮ᱾ ᱟᱨ ᱱᱚᱜᱼᱚᱭ ᱛᱟᱞᱮ ᱜᱟᱹᱰᱤ ᱠᱚ ᱱᱚᱰᱮ ᱞᱮ ᱥᱮᱴᱮᱨᱮᱱᱟ᱾ ᱱᱚᱜᱼᱚ ᱱᱟ ᱤᱭᱟᱹ ᱠᱚ ᱱᱚᱜᱼᱚᱭ ᱛᱟᱞᱮ ᱜᱚᱜᱟᱜ ᱢᱟᱨᱟᱲ ᱠᱚ ᱱᱚᱜᱼᱚᱭ ᱱᱚᱰᱮ ᱞᱮ ᱛᱚᱞ ᱡᱟᱣᱨᱟ ᱠᱟᱜᱼᱟ᱾ ᱟᱨ ᱫᱟᱠᱟ ᱴᱤᱯᱤᱱ ᱠᱚ ᱚᱱᱠᱟ ᱞᱮ ᱤᱫᱤ ᱞᱮᱫ ᱛᱟᱦᱮᱸᱫ᱾ ᱱᱚᱰᱮ ᱠᱷᱚᱱᱟᱜ ᱞᱮ ᱫᱟᱹᱲ ᱵᱷᱟᱜᱟᱜᱼᱟ᱾ ᱟᱨ ᱚᱱᱟ, ᱢᱟᱱᱮ, ᱱᱚᱣᱟ ᱵᱮᱴ ᱟᱹᱜᱩ ᱠᱷᱟᱹᱛᱤᱨ ᱛᱮ, ᱢᱟᱱᱮ, ᱯᱩᱨᱟᱹ ᱨᱤᱠᱥ ᱨᱮ, ᱢᱟᱱᱮ, ᱦᱟᱛᱟᱣ ᱦᱩᱭ ᱞᱮᱱ ᱛᱟᱦᱮᱸᱫ᱾ ᱟᱨ ᱡᱮᱦᱮᱛᱩ ᱠᱨᱤᱠᱮᱴ ᱟᱞᱮ ᱢᱤᱫᱴᱮᱱ ᱴᱤᱢ ᱢᱮᱱᱟᱜ ᱛᱟᱞᱮᱭᱟ, ᱟᱞᱮ ᱞᱮ ᱠᱷᱮᱞ ᱵᱟᱲᱟᱭ ᱛᱟᱦᱮᱸᱫ, ᱟᱫᱚ ᱮᱴᱟᱜ ᱦᱚᱲᱟᱜ ᱵᱮᱴ ᱠᱚᱛᱮ ᱞᱮ ᱠᱷᱮᱞ ᱵᱟᱲᱟᱭ ᱛᱟᱦᱮᱸᱫ᱾ ᱚᱱᱟ ᱠᱷᱟᱹᱛᱤᱨ ᱛᱮ ᱱᱚᱣᱟ ᱵᱮᱴ ᱫᱚ, ᱢᱟᱱᱮ, ᱞᱮ ᱢᱚᱱᱮ ᱠᱮᱜᱼᱟ ᱵᱟᱝ ᱠᱟᱹᱢᱤ ᱵᱚᱱ ᱥᱮᱱᱚᱜᱼᱟ ᱟᱨ ᱵᱮᱴ ᱵᱚᱱ ᱟᱹᱜᱩᱭ ᱜᱮᱭᱟ᱾ ᱟᱨ ᱚᱱᱟ ᱞᱮ ᱥᱟᱠᱥᱮᱥᱯᱷᱩᱞ ᱦᱚᱪᱚ ᱠᱮᱜᱼᱟ᱾ ᱡᱟᱭᱦᱳᱠ, ᱠᱟᱹᱢᱤ ᱫᱚ ᱡᱟᱦᱟᱸ ᱦᱟᱨᱠᱮᱛ ᱞᱮ ᱵᱩᱡᱷᱟᱹᱣ ᱞᱮᱫ ᱨᱮᱦᱚᱸ, ᱟᱫᱚ ᱵᱮᱴ ᱞᱮ ᱟᱹᱜᱩ ᱠᱮᱫ ᱠᱷᱟᱱ ᱠᱷᱩᱵ ᱨᱟᱹᱥᱠᱟᱹ ᱞᱮ ᱵᱩᱡᱷᱟᱹᱣ ᱠᱮᱜᱼᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱪᱮᱫ ᱞᱮᱠᱟ ᱚᱠᱚᱭ ᱠᱚᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱡᱚᱦᱟᱨ᱾